ᱞᱟᱹᱴᱩ ᱠᱚᱫᱚ ᱢᱟᱱᱚᱛ ᱡᱚᱦᱟᱨ ᱟᱨ ᱦᱩᱰᱤᱧ ᱠᱚᱫᱚ ᱫᱩᱞᱟᱹᱲ ᱡᱚᱦᱟᱨ ᱮᱢ ᱠᱟᱛᱮ ᱢᱟᱱᱚᱛᱟᱱ ᱯᱤ.ᱳ. ᱵᱳᱰᱤᱝ ᱥᱟᱦᱮᱵᱽ ᱚᱞᱟᱜ ᱦᱚᱲ ᱠᱟᱹᱦᱱᱤ ᱠᱚ ᱯᱩᱛᱷᱤ ᱠᱷᱚᱱ ᱛᱮᱦᱮᱧ ᱫᱚ ᱞᱮᱞᱦᱟ ᱡᱟᱶᱟᱭ ᱜᱚᱢᱠᱮᱛ ᱨᱮᱭᱟᱝ ᱠᱟᱹᱦᱱᱤᱧ ᱯᱟᱲᱦᱟᱣ ᱟᱸᱡᱚᱢ ᱟᱵᱚᱱ ᱠᱟᱱᱟ᱾ ᱥᱮᱫᱟᱭ ᱡᱩᱜᱽ ᱨᱮ ᱠᱟᱛᱷᱟᱭ, ᱢᱤᱫᱴᱟᱝ ᱦᱚᱲ ᱨᱮᱱ ᱦᱚᱯᱚᱱ ᱮᱨᱟᱛ ᱡᱟᱶᱟᱭ ᱜᱚᱢᱠᱮᱛ ᱮ ᱛᱟᱦᱮᱸ ᱠᱟᱱᱟ ᱢᱤᱫᱴᱟᱝ ᱟᱛᱳ ᱨᱮ᱾ ᱟᱫᱚ ᱢᱤᱫ ᱫᱷᱟᱣ ᱠᱟᱛᱷᱟᱭ ᱟᱡ ᱮᱥᱠᱟᱨ ᱜᱮ ᱦᱚᱧᱦᱟᱨ ᱦᱟᱱᱦᱟᱨ ᱚᱲᱟᱜ ᱛᱮ ᱥᱮ ᱱᱟᱹᱭᱦᱟᱹᱨ ᱛᱮ ᱯᱮᱲᱟ ᱦᱚᱲᱚᱜ ᱮ ᱥᱮᱱ ᱞᱮᱱ ᱛᱟᱦᱮᱸ ᱠᱟᱱᱟ᱾ ᱟᱫᱚ ᱩᱱᱨᱮ ᱩᱱᱤ ᱦᱟᱱᱦᱟᱨ ᱛᱮᱫ ᱵᱩᱰᱷᱤ ᱫᱚᱭ ᱫᱟᱠᱟ ᱩᱛᱩᱭᱮᱫᱼᱟ ᱟᱨ ᱩᱱᱤ ᱛᱩᱞᱩᱡ ᱦᱚᱸᱭ ᱜᱟᱞᱢᱟᱨᱟᱣ ᱠᱟᱱᱟ᱾ ᱟᱫᱚ ᱤᱱᱠᱟ ᱵᱟᱲᱟᱭ ᱛᱮᱜᱮ ᱟᱹᱭᱩᱵ ᱮᱱᱟ᱾ ᱟᱫᱚ ᱩᱱᱨᱮ ᱩᱱᱤ ᱵᱩᱰᱷᱤ ᱫᱚ ᱦᱟᱹᱸᱰᱩᱣᱟᱹᱭᱮ ᱩᱛᱩᱭᱮᱫᱼᱟ᱾ ᱟᱫᱚ ᱫᱟᱠᱟ ᱩᱛᱩ ᱠᱟᱛᱮ ᱫᱟᱜ ᱮ ᱛᱟᱝ ᱟᱫᱮᱭᱟ ᱫᱟᱠᱟ ᱡᱚᱢ ᱞᱟᱹᱜᱤᱫ᱾ ᱟᱨ ᱥᱤᱞᱯᱤᱧ ᱟᱲᱮ ᱥᱮᱱ ᱨᱮᱜᱮ ᱜᱟᱸᱰᱩ ᱫᱚᱭ ᱵᱤᱞ ᱟᱫᱮᱭᱟ᱾ ᱟᱫᱚ ᱟᱹᱵᱩᱠ ᱵᱚᱞᱚ ᱠᱟᱛᱮ ᱚᱱᱟ ᱜᱟᱸᱰᱩ ᱨᱮᱭᱮ ᱫᱩᱲᱩᱵ ᱮᱱ ᱠᱷᱟᱱ ᱫᱚ ᱫᱟᱠᱟ ᱩᱛᱩᱭ ᱟᱹᱜᱩᱣᱟᱫᱮᱭᱟ᱾ ᱟᱫᱚ ᱡᱚᱢ ᱡᱚᱠᱷᱮᱱ ᱩᱱᱤ ᱡᱟᱶᱟᱭ ᱜᱚᱢᱠᱮᱛ ᱫᱚ ᱡᱤᱞ ᱩᱛᱩ ᱞᱮᱠᱟᱭ ᱟᱹᱭᱠᱟᱹᱣᱮᱫᱼᱟ ᱟᱨ ᱠᱩᱴᱤ ᱥᱮ ᱵᱟᱭ ᱧᱟᱢᱮᱫᱼᱟ᱾ ᱠᱷᱟᱱ ᱜᱮ ᱟᱫᱚᱭ ᱠᱩᱞᱤ ᱠᱮᱫᱮᱭᱟ, "ᱦᱮᱸᱫᱟ ᱜᱚ, ᱪᱮᱫ ᱵᱮᱱ ᱩᱛᱩ ᱟᱠᱟᱫᱼᱟ? ᱵᱟᱹᱞᱤᱧ ᱟᱴᱠᱟᱨ ᱴᱷᱤᱠ ᱫᱟᱲᱮᱭᱟᱜ ᱠᱟᱱᱟ᱾" ᱟᱫᱚ ᱩᱱᱤ ᱡᱟᱶᱟᱭ ᱜᱚᱢᱠᱮᱛ ᱫᱮᱭᱟ ᱥᱮᱱ ᱨᱮ ᱫᱚ ᱢᱟᱫ ᱥᱤᱞᱯᱤᱧ ᱜᱮ ᱛᱟᱦᱮᱸ ᱠᱟᱱᱟ᱾ ᱟᱫᱚ ᱵᱩᱰᱷᱤ ᱫᱚᱭ ᱢᱮᱱ ᱠᱮᱫᱼᱟ, "ᱚᱱᱮ ᱡᱟᱶᱟᱭ, ᱟᱵᱮᱱ ᱫᱮᱭᱟ ᱥᱮᱱ ᱨᱮ ᱢᱮᱱᱟᱜ, ᱚᱱᱟ ᱜᱮᱞᱤᱧ ᱩᱛᱩ ᱟᱠᱟᱫᱟ᱾" ᱟᱫᱚ ᱩᱱᱤ ᱡᱟᱶᱟᱭ ᱜᱚᱢᱠᱮᱛ ᱫᱚ ᱵᱮᱸᱜᱮᱫ ᱟᱹᱪᱩᱨ ᱠᱟᱛᱮ ᱧᱮᱞ ᱠᱮᱫ ᱫᱚ ᱢᱟᱫ ᱥᱤᱞᱯᱤᱧ ᱠᱟᱱ᱾ ᱟᱫᱚᱭ ᱧᱮᱞ ᱦᱟᱹᱯᱤ ᱠᱟᱫ ᱜᱮᱭᱟ, ᱪᱮᱫ ᱦᱚᱸ ᱵᱟᱭ ᱨᱚᱲ ᱞᱮᱫᱼᱟ᱾ ᱟᱨ ᱩᱱᱤ ᱵᱩᱰᱷᱤ ᱦᱚᱸᱭ ᱤᱱᱟᱹᱜ ᱠᱟᱫ ᱜᱮᱭᱟ᱾ ᱠᱷᱟᱱ ᱜᱮ ᱩᱱᱤ ᱡᱟᱶᱟᱭ ᱜᱚᱢᱠᱮ ᱫᱚ ᱟᱡ ᱢᱚᱱᱮ ᱢᱚᱱᱮ ᱛᱮᱭ ᱢᱮᱱ ᱡᱚᱝ ᱠᱟᱱᱟ, "ᱱᱚᱣᱟ ᱩᱛᱩ ᱫᱚ ᱟᱹᱰᱤ ᱥᱤᱵᱤᱞ ᱠᱤᱫᱤᱧᱟ᱾ ᱥᱟᱱᱟᱢ ᱦᱚᱲ ᱱᱟᱦᱟᱜ ᱠᱚ ᱡᱟᱹᱯᱤᱫ ᱞᱮᱠᱷᱟᱱ ᱱᱚᱣᱟ ᱥᱤᱞᱯᱤᱧ ᱫᱚᱧ ᱟᱹᱛᱠᱤᱨ ᱜᱮᱭᱟ᱾" ᱚᱱᱠᱟ ᱟᱡ ᱢᱚᱱᱮ ᱨᱮᱭ ᱦᱩᱫᱤᱥ ᱫᱚᱦᱚ ᱠᱟᱫᱼᱟ᱾ ᱟᱫᱚ ᱥᱟᱹᱨᱤ ᱡᱚᱢ ᱵᱟᱲᱟ ᱠᱟᱛᱮ ᱠᱚ ᱡᱟᱜᱟᱭᱮᱱᱟ᱾ ᱟᱫᱚ ᱥᱟᱱᱟᱢ ᱦᱚᱲ ᱠᱚ ᱡᱟᱹᱯᱤᱫ ᱠᱮᱫ ᱠᱷᱟᱱ ᱫᱚ ᱦᱟᱹᱯᱤ ᱦᱟᱹᱯᱤ ᱛᱮ ᱵᱮᱨᱮᱫ ᱮᱱᱛᱮ ᱚᱱᱟ ᱥᱤᱞᱯᱤᱧ ᱫᱚᱭ ᱨᱟᱲᱟ ᱠᱮᱫ ᱛᱟᱠᱚᱣᱟ ᱟᱨ ᱚᱱᱟ ᱧᱤᱫᱟᱹ ᱨᱮᱜᱮ ᱚᱱᱟ ᱥᱤᱞᱯᱤᱧ ᱫᱚᱭ ᱜᱩᱜᱩ ᱟᱹᱛᱠᱤᱨ ᱠᱮᱫ ᱛᱟᱠᱚᱣᱟ᱾ ᱟᱫᱚ ᱩᱱ ᱡᱚᱠᱷᱮᱱ ᱫᱚ ᱵᱟᱠᱚ ᱫᱤᱥᱟᱹ ᱞᱮᱫᱮᱭᱟ᱾ ᱟᱫᱚ ᱥᱮᱛᱟᱜ ᱥᱤᱢ ᱨᱟᱜ ᱡᱚᱠᱷᱮᱱ ᱠᱚ ᱮᱵᱷᱮᱱᱮᱱ ᱫᱚᱠᱚ ᱧᱮᱞ ᱵᱟᱲᱟᱭᱮᱫ ᱥᱤᱞᱯᱤᱧ ᱫᱚ ᱵᱟᱹᱱᱩᱜ᱾ ᱟᱨ ᱩᱱᱤ ᱡᱟᱶᱟᱭ ᱜᱚᱢᱠᱮᱛ ᱠᱚ ᱦᱚᱦᱚ ᱟᱭ ᱠᱟᱱ ᱫᱚ ᱵᱟᱭ ᱠᱚᱝᱮᱫ ᱠᱟᱱ᱾ ᱟᱫᱚ ᱠᱚ ᱢᱮᱱ ᱠᱮᱫᱼᱟ, "ᱢᱟᱥᱮ ᱧᱮᱞᱮ ᱯᱮ, ᱵᱷᱟᱞᱟ ᱢᱮᱱᱟᱭᱟ ᱥᱮ ᱵᱟᱝ, ᱵᱟᱭ ᱜᱚᱝᱮᱫ ᱫᱚ?" ᱟᱫᱚ ᱥᱟᱹᱨᱤ ᱠᱚ ᱧᱮᱞ ᱵᱟᱲᱟ ᱠᱮᱫᱮ ᱠᱷᱟᱱ ᱫᱚ ᱵᱟᱹᱱᱩᱜ ᱜᱤᱡ ᱟᱱ᱾ ᱠᱷᱟᱱ ᱜᱮ ᱟᱫᱚ ᱩᱱᱤ ᱵᱩᱰᱷᱤ ᱦᱚᱲ ᱫᱚ ᱟᱹᱰᱤ ᱜᱟᱲ ᱛᱮ ᱞᱟᱸᱫᱟ ᱜᱚᱫ ᱠᱮᱫᱼᱟ᱾ ᱟᱫᱚ ᱩᱱᱠᱩ ᱦᱚᱯᱚᱱ ᱛᱮᱫ ᱠᱩᱲᱤ ᱫᱚᱠᱚ ᱠᱩᱞᱤ ᱠᱮᱫᱮᱭᱟ, "ᱮᱸᱫᱟ ᱜᱚ, ᱪᱮᱫ ᱩᱱᱟᱹᱜ ᱜᱟᱲ ᱛᱮᱫᱚᱢ ᱞᱟᱸᱫᱟ ᱠᱮᱫᱼᱟ?" ᱟᱫᱚ ᱩᱱᱨᱮ ᱩᱱᱤ ᱵᱩᱰᱷᱤᱭᱮ ᱞᱟᱹᱭ ᱟᱠᱚ ᱠᱟᱱᱟ, "ᱱᱚᱣᱟ ᱥᱤᱞᱯᱤᱧ ᱫᱚ ᱱᱟ ᱛᱮᱧᱟᱢ ᱜᱮ ᱫᱚᱨᱟᱭ ᱟᱹᱛᱠᱤᱨ ᱟᱠᱟᱫᱼᱟ᱾ ᱦᱚᱞᱟᱱᱚᱜ ᱦᱟᱹᱰᱩᱣᱟᱹᱧ ᱩᱛᱩ ᱟᱫᱮᱭᱟ᱾ ᱟᱫᱚ ᱩᱱᱨᱮᱭᱮ ᱢᱮᱱ ᱞᱮᱫᱼᱟ, 'ᱦᱮᱸᱫᱟ ᱜᱚ, ᱪᱮᱫ ᱵᱮᱱ ᱩᱛᱩ ᱟᱠᱟᱫᱼᱟ? ᱵᱟᱹᱞᱤᱧ ᱟᱴᱠᱟᱨ ᱴᱷᱤᱠ ᱫᱟᱲᱮᱭᱟᱜ ᱠᱟᱱᱟ᱾' ᱟᱫᱚ ᱩᱱᱨᱮᱧ ᱢᱮᱛᱟᱫᱮᱭᱟ, 'ᱚᱱᱮ ᱡᱟᱶᱟᱭ, ᱟᱵᱮᱱ ᱫᱮᱭᱟ ᱥᱮᱱ ᱨᱮ ᱢᱮᱱᱟᱜ, ᱚᱱᱟᱞᱤᱧ ᱩᱛᱩ ᱟᱠᱟᱫᱼᱟ᱾ ᱟᱫᱚ ᱯᱟᱥᱮᱱ ᱚᱱᱟᱛᱮ ᱥᱤᱞᱯᱤᱧ ᱫᱚ ᱯᱟᱥᱮᱱ ᱛᱮᱧᱟᱢ ᱜᱮᱭᱮ ᱟᱹᱛᱠᱤᱨ ᱠᱮᱫ᱾'" ᱟᱫᱚ ᱚᱱᱟᱭ ᱞᱟᱹᱭᱟᱫ ᱠᱚ ᱠᱷᱟᱱ ᱫᱚ ᱥᱟᱱᱟᱢ ᱦᱚᱲ ᱟᱹᱰᱤ ᱵᱟᱹᱲᱤᱡ ᱠᱚ ᱞᱟᱸᱫᱟ ᱠᱮᱫᱼᱟ ᱟᱨ ᱠᱚ ᱢᱮᱱ ᱠᱮᱫᱼᱟ, ᱱᱩᱭ ᱛᱮᱧᱟᱝ ᱫᱚ ᱟᱹᱰᱤᱭᱮ ᱞᱮᱞᱦᱟ ᱜᱮᱭᱟ᱾ ᱟᱫᱚ ᱥᱟᱹᱨᱤ ᱩᱱᱤ ᱞᱮᱞᱦᱟ ᱦᱚᱲ ᱫᱚ ᱤᱫᱤ ᱠᱟᱛᱮ ᱚᱱᱟ ᱥᱤᱞᱯᱤᱧ ᱫᱚᱭ ᱨᱟᱲᱟ ᱰᱷᱤᱸᱜᱟᱹᱞ ᱥᱟᱸᱜᱟᱞ ᱠᱮᱫ ᱛᱮ ᱢᱤᱫ ᱢᱤᱫ ᱛᱮ ᱡᱚᱛᱚᱭ ᱥᱟᱢᱟᱜ ᱠᱩᱴᱨᱟᱹ ᱠᱮᱫᱼᱟ᱾ ᱟᱫᱚ ᱟᱡ ᱵᱟᱹᱦᱩᱭ ᱢᱮᱛᱟᱭ ᱠᱟᱱᱟ, "ᱢᱟ, ᱱᱚᱣᱟ ᱜᱮ ᱛᱤᱦᱤᱧ ᱫᱚ ᱩᱛᱩᱭ ᱢᱮ᱾" ᱟᱫᱚ ᱩᱱᱤᱭᱮ ᱢᱮᱱ ᱠᱮᱫᱼᱟ, "ᱱᱚᱣᱟ ᱫᱚ ᱪᱮᱫ ᱞᱮᱠᱟᱧ ᱩᱛᱩᱭᱟ? ᱱᱚᱣᱟ ᱨᱚᱦᱚᱲ ᱢᱟᱫ ᱫᱚ ᱥᱤᱵᱤᱞᱟ? ᱱᱚᱣᱟ ᱫᱚ ᱵᱟᱝ ᱥᱤᱵᱤᱞᱟ᱾ ᱟᱢ ᱫᱚ ᱟᱹᱰᱤᱢ ᱞᱮᱞᱦᱟ ᱜᱮᱭᱟ᱾" ᱟᱫᱚ ᱩᱱᱨᱮ ᱩᱱᱤ ᱫᱚᱭ ᱢᱮᱱ ᱨᱩᱣᱟᱹᱲ ᱠᱮᱫᱟ, "ᱵᱟᱝᱟ, ᱟᱹᱰᱤ ᱢᱚᱡᱽ ᱥᱤᱵᱤᱞᱟ᱾ ᱦᱚᱞᱟᱱᱚᱜ ᱟᱭᱳ ᱛᱟᱠᱚ ᱴᱷᱮᱱᱤᱧ ᱥᱮᱱ ᱞᱮᱱᱟ, ᱩᱱᱨᱮ ᱱᱚᱣᱟ ᱜᱮᱠᱚ ᱩᱛᱩ ᱟᱹᱫᱤᱧ ᱫᱚ ᱵᱟᱝ᱾ ᱪᱮᱫ ᱵᱟᱝ ᱥᱮ ᱡᱤᱞ ᱩᱛᱩ ᱞᱮᱠᱟᱧ ᱟᱹᱭᱠᱟᱹᱣ ᱠᱮᱫᱟ᱾ ᱚᱱᱟᱛᱮ ᱱᱚᱣᱟ ᱫᱚᱧ ᱟᱹᱛᱠᱤᱨ ᱟᱠᱟᱫ ᱛᱟᱠᱚᱣᱟ, ᱵᱟᱠᱚ ᱮᱢᱚᱜ ᱠᱟᱱ ᱤᱭᱟᱹᱛᱮ᱾" ᱟᱫᱚ ᱵᱟᱹᱦᱩ ᱛᱮᱫ ᱮ ᱢᱮᱱ ᱠᱮᱫᱟ, "ᱱᱚᱣᱟ ᱨᱚᱦᱚᱲ ᱫᱚ ᱮᱱᱛᱮ ᱚᱠᱚᱭ ᱡᱚᱢ ᱛᱮᱢ ᱩᱛᱩ ᱚᱪᱚᱭᱮᱫᱤᱧᱟ?" ᱟᱫᱚᱭ ᱢᱮᱱ ᱠᱮᱫᱟ, "ᱟᱪᱪᱷᱟ, ᱟᱯᱮ ᱟᱯᱮ ᱡᱚᱢ ᱠᱷᱟᱱ ᱤᱧ ᱜᱮ ᱩᱛᱩᱣᱟᱹᱧ ᱯᱮ᱾" ᱟᱫᱚ ᱥᱟᱹᱨᱤ ᱱᱩᱠᱩᱣᱟᱜ ᱠᱟᱛᱷᱟ ᱵᱟᱭ ᱥᱮᱱ ᱚᱪᱚᱣᱟᱜ ᱛᱟᱠᱚ ᱠᱷᱟᱱ ᱠᱚ ᱩᱛᱩᱣᱟᱫᱮᱭᱟ ᱟᱨ ᱠᱚ ᱮᱢᱟᱫᱮᱭᱟ ᱫᱟᱠᱟ ᱥᱟᱶᱛᱮ᱾ ᱟᱫᱚ ᱥᱟᱹᱨᱤ ᱨᱟᱥᱮᱭ ᱫᱩᱞ ᱜᱚᱫ ᱠᱮᱫᱼᱟ, ᱟᱫᱚ ᱥᱤᱯᱤ ᱠᱟᱛᱮ ᱞᱟᱯᱮᱫ ᱜᱚᱫ ᱠᱮᱫᱼᱟ᱾ ᱟᱨ ᱩᱱᱤ ᱵᱟᱹᱦᱩ ᱛᱮᱫ ᱫᱚ ᱛᱟᱱ ᱢᱟᱱᱮ ᱧᱮᱞᱮ ᱠᱟᱱᱟ᱾ ᱟᱫᱚ ᱚᱱᱟ ᱨᱟᱥᱮ ᱛᱩᱞᱩᱡ ᱵᱟᱝ ᱥᱤᱵᱤᱞᱮᱫᱮ ᱠᱷᱟᱱ ᱫᱚ ᱠᱩᱴᱤ ᱦᱟᱞᱟᱝ ᱠᱟᱛᱮ ᱜᱮᱨ ᱜᱚᱫ ᱠᱮᱫᱟ᱾ ᱟᱫᱚ ᱚᱱᱟ ᱦᱚᱸ ᱵᱟᱭ ᱜᱮᱨ ᱪᱷᱟᱰᱟᱣ ᱫᱟᱲᱮᱭᱟᱫ ᱠᱷᱟᱱ ᱩᱱᱤ ᱵᱟᱹᱦᱩ ᱛᱮᱫ ᱫᱚ ᱞᱟᱸᱫᱟ ᱵᱟᱭ ᱥᱟᱢᱵᱲᱟᱣ ᱞᱮᱫ ᱛᱮ ᱟᱹᱰᱤ ᱜᱟᱲᱛᱮ ᱞᱟᱸᱫᱟ ᱜᱚᱫ ᱠᱮᱫᱟ᱾ ᱟᱫᱚ ᱟᱡ ᱦᱚᱸᱭ ᱞᱟᱸᱫᱟ ᱠᱮᱫᱟ᱾ ᱟᱫᱚᱭ ᱢᱮᱱ ᱠᱮᱫᱟ, "ᱪᱮᱫ ᱞᱮᱠᱟ ᱪᱚᱢ ᱩᱛᱩ ᱠᱮᱫ, ᱵᱟᱢ ᱵᱟᱛᱨᱟᱣ ᱞᱮᱫᱟ, ᱚᱱᱟ ᱛᱮᱜᱮ ᱵᱟᱝ ᱥᱤᱵᱤᱞ ᱠᱟᱱᱟ᱾ ᱪᱤᱠᱟᱹᱛᱮ ᱱᱚᱣᱟ ᱠᱩᱴᱤ ᱫᱚ ᱵᱟᱢ ᱞᱮᱫ ᱚᱪᱚ ᱞᱮᱫᱼᱟ? ᱟᱭᱳᱭ ᱩᱛᱩ ᱟᱹᱫᱤᱧᱟ, ᱥᱟᱱᱟᱢ ᱠᱩᱴᱤᱭᱮ ᱞᱮ ᱪᱟᱵᱟ ᱚᱪᱚ ᱞᱮᱫᱼᱟ᱾ ᱠᱩᱴᱤ ᱫᱚ ᱢᱤᱫ ᱜᱚᱴᱮᱱ ᱦᱚᱸ ᱵᱟᱹᱧ ᱧᱟᱢ ᱞᱮᱫᱼᱟ᱾ ᱟᱢ ᱢᱟ ᱮᱠᱮᱱ ᱠᱩᱴᱤ ᱜᱮᱢ ᱮᱢ ᱟᱠᱟᱣᱟᱫᱤᱧ, ᱟᱨ ᱪᱮᱫ ᱞᱮᱠᱟᱧ ᱠᱩᱴᱤ ᱞᱮᱫ, ᱮᱱᱠᱟ ᱜᱮᱢ ᱫᱚᱦᱚ ᱟᱠᱟᱫ, ᱛᱚᱲᱟ ᱦᱚᱸ ᱵᱟᱢ ᱞᱮ ᱚᱪᱚ ᱞᱮᱫᱼᱟ᱾" ᱟᱫᱚ ᱵᱟᱹᱦᱩ ᱛᱮᱫ ᱮ ᱢᱮᱱ ᱠᱮᱫᱼᱟ, "ᱤᱧ ᱫᱚ ᱵᱟᱹᱧ ᱵᱟᱰᱟᱭᱟ, ᱱᱚᱣᱟ ᱩᱛᱩ ᱫᱚ ᱟᱢ ᱛᱮ ᱵᱟᱲᱮ ᱩᱛᱩ ᱡᱚᱝ ᱢᱮ᱾" ᱟᱫᱚ ᱥᱟᱹᱨᱤ ᱟᱡ ᱛᱮᱭᱮ ᱩᱛᱩ ᱠᱮᱫ ᱨᱮᱦᱚᱸ ᱵᱟᱝ ᱞᱮ ᱞᱮᱱ᱾ ᱟᱫᱚ ᱠᱷᱟᱱ ᱜᱮ ᱵᱩᱜᱤ ᱛᱮᱠᱚ ᱞᱟᱸᱫᱟᱣᱟᱫᱮᱭᱟ᱾ ᱟᱫᱚ ᱩᱱ ᱦᱤᱞᱳᱜ ᱠᱷᱚᱱ ᱞᱮᱞᱦᱟ ᱜᱮᱠᱚ ᱵᱟᱦᱱᱟ ᱠᱮᱫᱮᱭᱟ᱾ ᱟᱨ ᱧᱟᱢᱮ ᱯᱤᱪᱷᱟᱹ ᱠᱚ ᱟᱹᱲᱤᱥᱮᱭᱟ, ᱚᱱᱟ ᱜᱮᱠᱚ ᱢᱮᱛᱟᱭᱟ᱾ ᱟᱫᱚ ᱪᱟᱵᱟᱭᱮᱱᱟ ᱠᱟᱛᱷᱟ ᱫᱚ ᱤᱱᱟᱹᱜ ᱢᱟᱨᱟᱝ ᱜᱮᱭᱟ᱾ ᱡᱚᱛᱚ ᱠᱚ ᱟᱨ ᱢᱤᱫ ᱫᱚᱢ ᱡᱚᱦᱟᱨ᱾